ᱚᱠᱚᱭ ᱢᱟᱹᱱᱢᱤ ᱦᱚᱸ ᱤᱱᱥᱟᱞᱴ ᱟᱨ ᱵᱟᱝ ᱠᱨᱤᱴᱤᱥᱟᱭᱤᱡᱽ ᱫᱚ ᱟᱞᱮᱭᱟᱜ ᱩᱭᱦᱟᱹᱨ ᱫᱚ ᱵᱟᱝ ᱠᱟᱱᱟ᱾ ᱡᱟᱦᱟᱸᱭ ᱠᱚ ᱱᱚᱣᱟ ᱧᱮᱞ ᱠᱟᱛᱮ ᱠᱷᱟᱨᱟᱯ ᱯᱮ ᱵᱩᱡᱷᱟᱹᱣ ᱠᱷᱟᱱ ᱤᱠᱟᱹ ᱞᱮ ᱠᱷᱚᱡᱚᱜᱼᱟ᱾ ᱟᱨ ᱟᱯᱮ ᱴᱷᱮᱱ ᱱᱮᱦᱚᱨ, ᱟᱯᱮ ᱫᱚ ᱟᱞᱚᱯᱮ ᱧᱮᱞᱟ᱾ ᱟᱨ ᱮᱱᱛᱮ ᱨᱮᱦᱚᱸ ᱡᱩᱫᱤ ᱟᱯᱮ ᱯᱮ ᱧᱮᱞ ᱠᱷᱟᱱ ᱟᱞᱚᱯᱮ ᱟᱹᱲᱤᱥᱚᱜᱼᱟ᱾ ᱥᱟᱨ, ᱪᱷᱩᱴᱤᱧ ᱵᱤᱱ᱾ ᱥᱟᱨ, ᱥᱟᱨ᱾ ᱦᱮᱸ? ᱪᱷᱩᱴᱤᱧ ᱵᱤᱱ᱾ ᱪᱮᱫ, ᱪᱮᱫ? ᱪᱷᱩᱴᱤ? ᱪᱷᱩᱴᱤᱧ ᱵᱤᱱ᱾ ᱮ, ᱟᱢ ᱫᱚ ᱠᱟᱴᱟ ᱦᱮᱱᱟᱜ ᱛᱟᱢᱟ, ᱟᱢ ᱫᱚ ᱡᱮ ᱵᱮᱥ ᱵᱟᱢ ᱵᱩᱡᱷᱟᱹᱣᱮᱫᱼᱟ ᱛᱟᱲᱟᱢ ᱵᱟᱲᱟ ᱫᱚ, ᱫᱟᱞ ᱪᱷᱩᱴᱤ ᱢᱤᱭᱟᱹᱧ ᱥᱮ ᱪᱮᱫ? ᱵᱟᱝᱟ ᱥᱟᱨ, ᱫᱟᱞ ᱪᱷᱩᱴᱤ ᱠᱚᱫᱚ ᱵᱟᱝᱟ᱾ ᱟᱫᱚ? ᱢᱟᱱᱮ ᱤᱧ ᱰᱤᱭᱩᱴᱤ ᱵᱟᱹᱧ ᱦᱤᱡᱩᱜᱼᱟ, ᱚᱱᱟ ᱪᱷᱩᱴᱤ᱾ ᱚᱦᱚ, ᱢᱟᱱᱮ ᱰᱤᱭᱩᱴᱤ ᱚᱯᱷ ᱥᱟᱱᱟᱭᱮᱫ ᱢᱮᱭᱟ? ᱦᱳᱭ᱾ ᱛᱮᱦᱮᱧᱮᱢ ᱵᱟᱲᱟᱭ ᱜᱮᱭᱟ, ᱴᱮᱢᱯᱟ ᱪᱷᱩᱴᱤ ᱨᱮ ᱢᱮᱱᱟᱭᱟ, ᱟᱢ ᱦᱚᱸ ᱪᱷᱩᱴᱤ ᱨᱮ, ᱡᱷᱚᱛᱚ ᱦᱚᱲ ᱜᱮ ᱟᱯᱮ ᱢᱟ ᱰᱤᱭᱩᱴᱤ ᱯᱮ ᱚᱯᱷᱟ, ᱟᱫᱚ ᱤᱧ ᱮᱠᱞᱟ ᱱᱚᱣᱟ ᱛᱷᱟᱱᱟ ᱫᱚᱧ ᱥᱟᱢᱵᱲᱟᱣᱟ ᱥᱮ ᱪᱮᱫ? ᱵᱟᱝᱟ ᱥᱟᱨ᱾ ᱟᱫᱚ? ᱟᱫᱚ ᱟᱢ ᱦᱚᱸ ᱱᱤᱛᱚᱜ ᱪᱷᱩᱴᱤ ᱦᱟᱛᱟᱣ ᱥᱟᱱᱟᱭᱮᱫ ᱢᱮᱭᱟ᱾ ᱢᱤᱫ ᱛᱮ ᱟᱹᱵᱤᱱ ᱪᱤᱠᱟᱹᱜ ᱠᱟᱱᱟ ᱵᱤᱱ ᱢᱟᱥᱮ? ᱮᱠᱨᱮ ᱤᱭᱟᱹ ᱵᱷᱤᱛᱤᱨ ᱨᱮᱢᱟ, ᱟᱵᱚ ᱥᱴᱮᱥᱚᱱ ᱵᱷᱤᱛᱤᱨ ᱨᱮᱢᱟ ᱠᱟᱹᱴᱤᱡ ᱞᱚᱞᱚ ᱵᱩᱡᱷᱟᱹᱜ ᱠᱟᱱ ᱠᱷᱟᱹᱛᱤᱨ ᱱᱚᱣᱟ ᱵᱟᱜᱟᱱ ᱥᱮᱫ ᱨᱮᱵᱚᱱ ᱫᱩᱲᱩᱵ ᱟᱠᱟᱱᱟ᱾ ᱛᱚ ᱱᱚᱰᱮ ᱡᱩᱫᱤ ᱵᱟᱱᱟ ᱦᱚᱲ, ᱵᱟᱨ ᱦᱚᱲ ᱜᱟᱱ ᱠᱚᱢ ᱥᱮ ᱠᱚᱢ ᱡᱩᱫᱤ ᱱᱚᱰᱮ ᱵᱚᱱ ᱫᱩᱲᱩᱵ ᱠᱚᱜᱼᱟ, ᱛᱚᱵᱮ ᱫᱚ ᱴᱷᱤᱠ ᱜᱮ ᱵᱩᱡᱷᱟᱹᱜᱼᱟ᱾ ᱮᱠᱞᱟ ᱦᱚᱸ ᱱᱚᱰᱮ ᱫᱚ ᱵᱚᱛᱚᱨ ᱜᱤᱧ ᱵᱩᱡᱷᱟᱹᱣᱟ᱾ ᱵᱷᱩᱛ ᱠᱚᱠᱚ ᱩᱰᱩᱠᱚᱜᱼᱟ, ᱰᱟᱹᱦᱲᱤ ᱠᱚᱠᱚ ᱩᱰᱩᱠᱚᱜᱼᱟ, ᱪᱮᱫ ᱜᱮᱨᱮᱱᱴᱤ ᱵᱟᱹᱱᱩᱜᱼᱟ ᱫᱤᱱ ᱵᱮᱲᱟ ᱦᱚᱸ, ᱵᱩᱡᱷᱟᱹᱣ ᱥᱮ? ᱚᱱᱟ ᱠᱷᱟᱹᱛᱤᱨ ᱤᱧ ᱞᱟᱹᱭᱮᱜᱼᱟ, ᱪᱷᱩᱴᱤ ᱵᱩᱴᱤ ᱫᱚ ᱵᱟᱝᱟ, ᱴᱮᱢᱯᱟ ᱛᱮᱦᱮᱧ ᱪᱷᱩᱴᱤ ᱨᱮ ᱢᱮᱱᱟᱭᱟ, ᱩᱱᱤᱭᱟᱜ ᱪᱮᱫ ᱠᱟᱹᱢᱤ ᱪᱚᱝ ᱟᱨᱡᱮᱱᱴ ᱠᱟᱹᱢᱤ ᱛᱟᱭ, ᱵᱩᱡᱷᱟᱹᱣ? ᱛᱚ ᱟᱢ ᱫᱚ ᱰᱤᱭᱩᱴᱤᱭ ᱢᱮ, ᱜᱟᱯᱟ ᱡᱚᱠᱷᱚᱱ ᱩᱱᱤ ᱦᱟᱸᱜ ᱮ ᱦᱤᱡᱩᱜᱼᱟ, ᱟᱢ ᱤᱱᱟᱹ ᱯᱚᱨᱮ ᱛᱮᱱᱟᱜ ᱪᱷᱩᱴᱤ ᱢᱤᱫᱴᱮᱱ ᱜᱟᱱ ᱦᱟᱛᱟᱣ ᱢᱮ ᱦᱟᱸᱜ, ᱵᱩᱡᱷᱟᱹᱣ ᱥᱮ? ᱵᱟᱝᱟ ᱥᱟᱨ, ᱴᱮᱢᱯᱟ ᱵᱟᱹᱱᱩᱭ ᱛᱮ ᱤᱧ ᱫᱚ ᱮᱠᱞᱟ ᱮᱠᱞᱟ ᱜᱤᱧ ᱵᱩᱡᱷᱟᱹᱣᱟ᱾ ᱮᱠᱞᱟᱢ ᱵᱩᱡᱷᱟᱹᱣᱮᱫᱼᱟ ᱡᱟᱝ ᱛᱮᱫ, ᱟᱢ ᱫᱚ ᱪᱮᱫ ᱴᱮᱢᱯᱟ ᱵᱟᱹᱱᱩᱭᱟ, ᱟᱢ ᱮᱠᱞᱟᱢ ᱵᱩᱡᱷᱟᱹᱣᱮᱫ ᱪᱮᱫ? ᱟᱹᱵᱤᱱ ᱵᱷᱤᱛᱤᱨ ᱨᱮᱫᱚ ᱪᱮᱫ ᱤᱭᱟᱹ ᱠᱚᱱᱮᱠᱥᱚᱱ ᱢᱮᱱᱟᱜᱼᱟ ᱥᱮ ᱪᱮᱫ? ᱵᱟᱝᱟ ᱥᱟᱨ, ᱦᱮᱸ? ᱵᱟᱹᱱᱩᱜᱼᱟ, ᱵᱟᱹᱱᱩᱜᱼᱟ᱾ ᱫᱩᱞᱟᱹᱲ ᱥᱟᱹᱜᱟᱹᱭ ᱛᱚᱯᱚᱞ ᱟᱠᱟᱱᱟ? ᱵᱟᱝᱟ ᱥᱟᱨ᱾ ᱛᱚᱵᱮ? ᱵᱟᱹᱱᱩᱜᱼᱟ ᱛᱚ? ᱵᱟᱝ᱾ ᱯᱩᱨᱟᱹ ᱯᱷᱟᱸᱠᱟ ᱜᱮᱭᱟᱢ? ᱦᱚᱸ ᱥᱟᱨ, ᱯᱷᱟᱸᱠᱟ᱾ ᱥᱤᱝᱜᱮᱞ? ᱦᱚᱸ, ᱥᱤᱝᱜᱮᱞ᱾ ᱟᱪᱪᱷᱟ, ᱴᱤᱢᱯᱤ ᱢᱮᱰᱟᱢ, ᱱᱚᱰᱮ ᱫᱩᱲᱩᱵ, ᱫᱩᱲᱩᱵ, ᱫᱩᱲᱩᱵ ᱢᱮ᱾ ᱯᱩᱨᱟᱹ ᱥᱤᱝᱜᱮᱞ ᱛᱚ? ᱦᱚᱸ ᱥᱟᱨ᱾ ᱦᱮᱸ? ᱟᱪᱪᱷᱟ, ᱴᱤᱢᱯᱤ ᱢᱮᱰᱟᱢ, ᱟᱢ ᱢᱟᱢ ᱵᱟᱲᱟᱭ ᱜᱮ, ᱤᱧ ᱢᱟ ᱰᱟᱺᱜᱩᱣᱟᱹ ᱦᱚᱲ, ᱥᱟᱹᱨᱤ ᱥᱮ ᱵᱟᱝ? ᱦᱮᱸ? ᱟᱫᱚ ᱠᱟᱛᱷᱟ ᱦᱩᱭᱩᱜ ᱠᱟᱱᱟ, ᱟᱫᱚ ᱟᱹᱰᱤ ᱫᱤᱱ ᱠᱷᱚᱡ ᱜᱮ ᱤᱧ ᱫᱩᱧ ᱠᱩᱥᱤ ᱠᱩᱥᱤᱞᱟᱢ ᱠᱟᱱ ᱛᱟᱦᱮᱸᱫ᱾ ᱪᱤᱞᱤ, ᱪᱤᱞᱤ? ᱪᱤᱞᱤ, ᱪᱤᱞᱤ ᱴᱟᱴᱠᱟ ᱜᱮ ᱪᱤᱞᱤ ᱵᱷᱩᱛ ᱥᱮ ᱪᱤᱞᱤ ᱫᱟᱹᱲ ᱠᱮᱜᱼᱟᱭ ᱥᱮ? ᱥᱟᱨ, ᱤᱧ ᱦᱚᱸ ᱵᱟᱹᱧ ᱴᱷᱤᱠᱟᱹ ᱫᱟᱲᱮᱭᱟᱜᱼᱟ᱾ ᱦᱮᱸ? ᱚᱱᱟ ᱫᱤᱱ ᱵᱮᱲᱟ ᱦᱚᱸ ᱪᱤᱞᱤ? ᱪᱷᱟᱲᱟ᱾ ᱤᱧ ᱪᱮᱫ ᱤᱧ ᱞᱟᱹᱭᱮᱫ ᱛᱟᱦᱮᱸᱜᱼᱟ, ᱵᱩᱡᱷᱟᱹᱣ ᱥᱮ? ᱦᱮᱸ ᱥᱟᱨ᱾ ᱟᱹᱰᱤ ᱫᱤᱱ ᱠᱷᱚᱡ ᱜᱮ ᱤᱧ ᱢᱚᱱᱮ ᱵᱷᱤᱛᱤᱨ ᱨᱮ ᱢᱟᱱᱮ ᱢᱤᱫᱴᱮᱱ ᱠᱟᱛᱷᱟᱧ ᱢᱮᱱᱟ, ᱵᱟᱢ ᱟᱹᱲᱤᱥᱚᱜᱼᱟ? ᱢᱮᱱ ᱵᱤᱱ᱾ ᱟᱹᱰᱤ ᱫᱤᱱ ᱠᱷᱚᱡ ᱜᱮ ᱤᱧ ᱫᱚ ᱥᱮ, ᱟᱢ ᱥᱮ, ᱥᱮ᱾ ᱦᱮᱸ? ᱪᱤᱞᱤ ᱦᱮ? ᱦᱮᱸ? ᱟᱹᱰᱤ, ᱟᱹᱰᱤ, ᱟᱹᱰᱤ ᱥᱟᱨ, ᱟᱹᱰᱤ ᱨᱚᱠᱮᱴ ᱞᱮᱠᱟ ᱪᱟᱞᱟᱜ ᱠᱟᱱᱟ, ᱨᱚᱠᱮᱴ ᱞᱮᱠᱟ ᱪᱟᱞᱟᱜ ᱪᱮᱫ, ᱪᱤᱞᱤ, ᱚᱠᱚᱭ ᱦᱚᱲ ᱥᱮ ᱵᱷᱩᱛ ᱥᱮ ᱪᱤᱞᱤ? ᱵᱷᱩᱛ ᱠᱟᱛᱷᱟ ᱠᱚᱵᱤᱱ ᱮᱯᱟᱱᱮᱱ ᱵᱷᱩᱛ ᱠᱚ᱾ ᱭᱟ, ᱱᱚᱣᱟ ᱫᱤᱱ ᱵᱮᱲᱟ ᱯᱩᱞᱤᱥ ᱦᱩᱭ ᱠᱟᱛᱮ ᱵᱷᱩᱛᱮᱢ ᱵᱚᱛᱚᱨᱟ ᱟᱢ? ᱱᱚᱣᱟ ᱥᱟᱵ ᱢᱮᱥᱮ, ᱤᱧ ᱤᱭᱟᱹᱭ ᱠᱟᱱᱟ᱾ ᱤᱧ ᱟᱢ ᱢᱤᱫᱴᱟᱝ ᱠᱟᱛᱷᱟ ᱢᱮᱱ ᱡᱚᱠᱷᱟ ᱜᱮ ᱩᱱᱤ ᱥᱮᱴᱮᱨᱚᱜ ᱠᱟᱱᱟᱭ ᱵᱟᱥᱮ? ᱦᱚᱸ ᱥᱟᱨ᱾ ᱱᱚᱣᱟ ᱛᱮ ᱦᱟᱸᱜ ᱤᱧ ᱚᱫᱷᱟᱭ ᱠᱟᱱᱟ ᱦᱟᱸᱜ᱾ ᱟᱪᱪᱷᱟ, ᱡᱟᱦᱟᱸ ᱟᱠᱟᱱ ᱜᱮ᱾ ᱨᱮᱰᱤ ᱠᱚᱜᱼᱟ ᱞᱟᱝ, ᱦᱮᱸ? ᱟᱪᱪᱷᱟ, ᱦᱮᱸ᱾ ᱢᱤᱫᱴᱮᱱ ᱠᱟᱛᱷᱟ ᱢᱮᱱ ᱥᱟᱱᱟᱧ ᱠᱟᱱ ᱛᱟᱦᱮᱸᱜᱼᱟ᱾ ᱚᱱᱟ ᱠᱟᱛᱷᱟ ᱫᱚ ᱦᱩᱭᱩᱜ ᱠᱟᱱᱟ, ᱟᱹᱰᱤ ᱫᱤᱱ ᱠᱷᱚᱡ ᱜᱮ ᱟᱫᱚ ᱟᱢ ᱫᱚ ᱤᱧ ᱟᱹᱰᱤ ᱡᱳᱨᱮ ᱥᱟᱨ, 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 ᱥᱟᱨ᱾ ᱮᱭ, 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 ᱦᱟᱯᱮ, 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 ᱦᱮᱸ? ᱪᱮᱫ, ᱟᱢ ᱪᱮᱫ ᱮᱢ ᱢᱮᱱᱫᱟ? ᱦᱮᱸ? ᱦᱮᱸ? ᱪᱤᱠᱟᱹᱜ ᱠᱟᱱᱟ ᱭᱟ ᱱᱩᱭ ᱫᱚ? ᱟᱢ ᱫᱚ ᱚᱠᱚᱭ ᱠᱟᱱᱟᱢ? ᱤᱧᱟᱹᱜ ᱧᱩᱛᱩᱢ ᱫᱚ ᱦᱩᱭᱩᱜ ᱠᱟᱱᱟ ᱵᱷᱩ ᱵᱷᱩ᱾ ᱵᱷᱩ ᱵᱷᱩ ᱫᱚ ᱵᱟᱝ᱾ ᱟᱫᱚ? ᱤᱧᱟᱹᱜ ᱧᱩᱛᱩᱢ ᱫᱚ ᱰᱮᱢᱠᱟ ᱢᱟᱹᱡᱷᱤ᱾ ᱰᱮᱢᱠᱟ ᱢᱟᱹᱡᱷᱤ? ᱦᱳᱭ᱾ ᱪᱮᱫᱟᱜ ᱮᱢ ᱵᱷᱩ ᱵᱷᱩᱜ ᱠᱟᱱᱟ? ᱯᱟᱜᱽᱞᱟ ᱥᱮᱛᱟᱭ ᱜᱮᱨ ᱟᱠᱟᱫᱤᱧᱟ, ᱥᱟᱨ᱾ ᱯᱟᱜᱽᱞᱟ ᱥᱮᱛᱟᱭ ᱜᱮᱨ ᱠᱟᱜ ᱢᱮᱭᱟ? ᱦᱳᱭ, ᱥᱟᱨ᱾ ᱭᱟ, ᱯᱟᱜᱽᱞᱟ ᱥᱮᱛᱟ ᱡᱩᱫᱤ ᱜᱮᱨ ᱠᱟᱜ ᱢᱮᱭᱟᱭ, ᱯᱩᱞᱤᱥ ᱥᱴᱮᱥᱚᱱ ᱫᱚ ᱪᱮᱫᱟᱜ ᱮᱢ ᱦᱮᱡ ᱟᱠᱟᱱᱟ? ᱟᱢ ᱫᱚ ᱦᱚᱥᱯᱤᱴᱟᱞ ᱥᱮᱱᱚᱜ ᱢᱮ, ᱤᱧᱡᱮᱠᱥᱚᱱ ᱠᱚ ᱦᱟᱛᱟᱣ ᱢᱮ᱾ ᱵᱟᱝᱟ ᱥᱟᱨ, ᱤᱧ ᱫᱚ ᱯᱟᱜᱽᱞᱟ ᱥᱮᱛᱟᱭ ᱜᱮᱨ ᱟᱠᱟᱫᱤᱧᱟ, ᱢᱟᱱᱮ ᱤᱧ ᱩᱱᱤᱧ ᱜᱮᱨ ᱦᱟᱞᱟᱭᱟ ᱢᱮᱱᱛᱮ, ᱩᱱᱤᱧ ᱫᱟᱹᱲ ᱦᱚᱪᱚ ᱠᱮᱫᱮ ᱠᱷᱟᱹᱛᱤᱨ, ᱩᱱᱤ ᱵᱟᱹᱧ ᱥᱟᱵ ᱫᱟᱲᱮᱭᱟᱫᱮ ᱠᱷᱟᱹᱛᱤᱨ ᱤᱧ ᱱᱚᱰᱮᱧ ᱦᱮᱡ ᱟᱠᱟᱱᱟ ᱥᱟᱨ᱾ ᱟᱯᱮ ᱥᱟᱵᱟᱹᱧ ᱯᱮ, ᱢᱟᱱᱮ ᱥᱟᱵᱮ ᱵᱟᱵᱚᱱ, ᱛᱟᱯᱚᱨᱮ ᱜᱮᱨ, ᱟᱯᱮ ᱥᱟᱵ ᱟᱹᱜᱩᱭ ᱛᱮ ᱜᱮᱨᱮ ᱯᱮ, ᱡᱩᱫᱤ ᱵᱟᱯᱮ ᱥᱟᱵᱮᱭᱟ, ᱵᱟᱯᱮ ᱜᱮᱨᱮᱭᱟ ᱢᱮᱱᱠᱷᱟᱱ ᱤᱧ ᱨᱮᱦᱚᱸᱧ ᱜᱮᱨ ᱦᱟᱞᱟᱭ ᱜᱮᱭᱟ ᱥᱟᱨ᱾ ᱯᱟᱜᱽᱞᱟ ᱥᱮᱛᱟ ᱛᱚᱵᱮ ᱟᱞᱮ ᱞᱮ ᱥᱟᱵᱮ ᱜᱮᱭᱟ ᱟᱨ ᱟᱢᱮᱢ ᱜᱮᱨᱮ ᱜᱮᱭᱟ? ᱦᱳᱭ ᱥᱟᱨ᱾ ᱦᱮᱸ? ᱦᱳᱭ ᱥᱟᱨ᱾ ᱚᱱᱟ ᱠᱚᱢᱯᱞᱮᱱ ᱚᱞᱮᱢ ᱦᱮᱡ ᱟᱠᱟᱱᱟ? ᱚᱱᱟ ᱠᱚᱢᱯᱞᱮᱱ ᱚᱞᱤᱧ ᱦᱮᱡ ᱟᱠᱟᱱᱟ ᱥᱟᱨ᱾ ᱭᱟ, ᱤᱧ ᱞᱟᱹᱭ ᱪᱮᱫ ᱪᱚ, ᱪᱤᱞᱤ ᱵᱷᱩᱛ ᱠᱚᱭ ᱫᱟᱹᱲ ᱯᱟᱨᱚᱢᱚᱜ ᱠᱟᱱᱟ? ᱟᱢ ᱜᱮ ᱮᱱᱟᱝ ᱠᱷᱚᱱᱮᱢ ᱫᱟᱹᱲ ᱯᱟᱨᱚᱢᱚᱜ ᱠᱟᱱ ᱛᱟᱦᱮᱸᱫ᱾ ᱦᱳᱭ ᱥᱟᱨ, ᱤᱧ ᱜᱮ᱾ ᱚ, ᱵᱟᱢ ᱛᱤᱸᱜᱩ ᱴᱟᱨᱦᱟᱣ ᱫᱟᱲᱮᱭᱟᱜ ᱠᱟᱱᱟ ᱵᱟᱝ? ᱵᱟᱹᱧ ᱛᱤᱸᱜᱩ ᱴᱟᱨᱦᱟᱣ ᱫᱟᱲᱮᱭᱟᱜ ᱠᱟᱱᱟ᱾ ᱛᱤᱸᱜᱩ ᱥᱟᱱᱟᱭᱮᱫ ᱢᱮᱭᱟ, ᱦᱟᱱᱛᱮᱢ ᱫᱟᱹᱲ ᱯᱟᱨᱚᱢᱚᱜ ᱠᱟᱱᱟ᱾ ᱯᱟᱨᱚᱢᱚᱜ ᱠᱟᱱᱟ᱾ ᱟᱪᱪᱷᱟ, ᱟᱪᱪᱷᱟ᱾ ᱱᱚᱣᱟ ᱵᱟᱜᱟᱱ ᱨᱮ ᱪᱮᱫ ᱠᱷᱟᱹᱛᱤᱨ ᱫᱩᱲᱩᱵ ᱦᱩᱭ ᱟᱠᱟᱱᱟ, ᱵᱟᱲᱟᱭᱟ ᱥᱮ ᱵᱟᱝ? ᱚᱱᱟ ᱠᱚᱫᱚᱧ ᱵᱟᱲᱟᱭ ᱜᱮᱭᱟ ᱥᱟᱨ᱾ ᱵᱟᱲᱟᱭ ᱜᱮᱭᱟᱢ ᱛᱚ? ᱦᱳᱭ ᱥᱟᱨ, ᱟᱫᱚ ᱤᱧ ᱦᱚᱸ ᱥᱩᱨ ᱦᱚᱲ ᱜᱮ ᱫᱚ ᱥᱟᱨ, ᱤᱧ ᱵᱟᱨ ᱫᱤᱱ ᱜᱤᱧ ᱧᱮᱞ ᱵᱟᱲᱟ ᱯᱮ ᱜᱮᱭᱟ ᱥᱟᱨ᱾ ᱦᱳᱭ ᱥᱟᱨ᱾ ᱟᱞᱮ ᱫᱚ ᱱᱚᱣᱟ ᱜᱮ ᱛᱟᱞᱮ ᱠᱮᱢᱯ, ᱵᱩᱡᱷᱟᱹᱣ ᱥᱮ? ᱦᱳᱭ ᱥᱟᱨ᱾ ᱱᱚᱰᱮ ᱜᱮᱞᱮ ᱫᱩᱲᱩᱵ ᱠᱚᱜᱼᱟ ᱥᱟᱨᱟ ᱜᱷᱟᱹᱲᱤᱡ᱾ ᱦᱳᱭ᱾ ᱟᱢ ᱯᱟᱞᱮ ᱦᱟᱱᱮ ᱯᱩᱞᱤᱥ ᱥᱴᱮᱥᱚᱱ ᱪᱟᱞᱟᱣ ᱠᱟᱛᱮᱢ ᱵᱷᱩᱵᱩᱜ ᱠᱟᱱ ᱛᱟᱦᱮᱸᱫ᱾ ᱵᱟᱝᱟ ᱥᱟᱨ, ᱤᱧ ᱫᱚ ᱵᱟᱲᱟᱭ ᱜᱮ ᱱᱚᱰᱮ ᱥᱤᱫᱷᱟᱹᱧ ᱦᱮᱡ ᱟᱠᱟᱱᱟ᱾ ᱰᱟᱭᱨᱮᱠᱴ ᱮᱢ ᱦᱮᱡ ᱟᱠᱟᱱᱟ᱾ ᱟᱞᱮ ᱫᱚ ᱱᱚᱰᱮ ᱜᱮᱢ ᱧᱟᱢ ᱞᱮᱭᱟ᱾ ᱦᱳᱭ ᱥᱟᱨ᱾ ᱚᱯᱷᱤᱥ ᱨᱮᱫᱚ ᱡᱟᱹᱥᱛᱤ ᱵᱟᱞᱮ ᱫᱩᱲᱩᱵᱼᱟ, ᱱᱚᱣᱟ ᱟᱹᱰᱤ ᱜᱟᱱ ᱞᱚᱞᱚ ᱵᱩᱡᱷᱟᱹᱜ ᱠᱟᱱᱟ ᱥᱮ᱾ ᱦᱳᱭ ᱥᱟᱨ, ᱟᱨ ᱟᱸᱡᱚᱢ ᱵᱟᱲᱟ ᱟᱠᱟᱫ ᱠᱚᱣᱟᱹᱧ ᱥᱟᱨ, ᱥᱮᱛᱟ ᱠᱚ ᱜᱮᱨ ᱠᱚᱣᱟ ᱢᱮᱱᱠᱷᱟᱱ ᱚᱱᱠᱟ ᱜᱮᱠᱚ ᱵᱷᱩ ᱵᱷᱩᱜᱼᱟ ᱵᱟᱲᱟᱭ ᱠᱚ᱾ ᱦᱳᱭ, ᱦᱳᱭ᱾ ᱚᱱᱟ ᱠᱷᱟᱹᱛᱤᱨ ᱛᱮ ᱚᱱᱟ ᱠᱷᱟᱹᱛᱤᱨᱮᱢ ᱵᱷᱩᱵᱩᱜ ᱠᱟᱱᱟ? ᱦᱳᱭ ᱥᱟᱨ᱾ ᱥᱮ ᱵᱤᱥ ᱨᱟᱠᱟᱵ ᱠᱟᱜ ᱢᱮ? ᱥᱟᱨ, ᱵᱤᱥ ᱫᱚ ᱨᱟᱠᱟᱵ ᱠᱟᱣᱫᱤᱧᱟ ᱥᱮ ᱵᱟᱝᱟ ᱚᱱᱟ ᱫᱚ ᱵᱟᱹᱧ ᱵᱟᱲᱟᱭᱟ, ᱠᱤᱱᱛᱩ ᱨᱟᱹᱜᱤ ᱫᱚ ᱟᱹᱰᱤ ᱡᱳᱨ ᱨᱟᱠᱟᱵ ᱠᱟᱣᱫᱤᱧᱟ᱾ ᱟᱪᱪᱷᱟ, ᱟᱢ ᱫᱚ ᱚᱠᱟᱨᱮ ᱜᱮᱨ ᱠᱟᱜ ᱢᱮ? ᱥᱟᱨ, ᱱᱚᱝᱠᱟᱱ ᱡᱟᱭᱜᱟ ᱨᱮ ᱜᱮᱨ ᱟᱠᱟᱫᱤᱧᱟ, ᱫᱮᱠᱷᱟᱣ ᱫᱚ ᱵᱟᱝ ᱜᱟᱱᱚᱜᱼᱟ ᱥᱟᱨ᱾ ᱢᱟᱭᱟᱢ ᱩᱰᱩᱠ ᱟᱠᱟᱱᱟ? ᱢᱟᱭᱟᱢ ᱫᱚ ᱚᱰᱚᱠ ᱟᱠᱟᱱᱟ ᱥᱮ ᱵᱟᱝ, ᱤᱧ ᱚᱱᱟ ᱦᱚᱸ ᱵᱟᱢ ᱵᱟᱲᱟᱭᱟ? ᱵᱟᱹᱧ ᱵᱟᱲᱟᱭᱟ ᱥᱟᱨ᱾ ᱟᱫᱚ ᱵᱷᱩ ᱵᱷᱩᱜ ᱠᱟᱱ ᱫᱚ ᱥᱟᱨ, ᱤᱧ ᱛᱮᱦᱚᱸ ᱵᱟᱹᱧ ᱧᱮᱞ ᱧᱟᱢ ᱫᱟᱲᱮᱭᱟᱜ ᱠᱟᱱᱟ ᱥᱮ ᱚᱠᱚᱭ ᱦᱚᱸ ᱵᱟᱹᱧ ᱫᱮᱠᱷᱟᱣ ᱫᱟᱲᱮᱭᱟᱠᱚ ᱠᱟᱱᱟ ᱚᱱᱠᱟᱱ ᱡᱟᱭᱜᱟ ᱨᱮ᱾ ᱦᱟᱹᱥᱩ ᱞᱮᱫ ᱢᱮᱭᱟ? ᱦᱟᱹᱥᱩ ᱫᱚ ᱦᱟᱹᱥᱩ ᱟᱠᱟᱫᱤᱧ ᱜᱮ ᱛᱟᱦᱮᱸᱫ ᱥᱟᱨ᱾ ᱦᱟᱹᱥᱩ ᱞᱮᱫ ᱢᱮᱭᱟ? ᱦᱳᱭ᱾ ᱟᱫᱚ ᱵᱤᱥ ᱠᱷᱟᱹᱛᱤᱨᱮᱢ ᱵᱷᱩ ᱵᱷᱩᱜ ᱠᱟᱱᱟ ᱥᱮ ᱱᱚᱝᱠᱟ ᱦᱚᱲᱮᱢ ᱧᱮᱞᱮᱫ ᱠᱚ ᱠᱷᱟᱹᱛᱤᱨ ᱯᱟᱜᱽᱞᱟ ᱥᱮᱛᱟ ᱜᱮᱨ ᱦᱚᱲ ᱫᱚᱠᱚ ᱵᱷᱩ ᱵᱷᱩᱜᱼᱟ, ᱦᱳᱭ᱾ ᱚᱱᱟ ᱠᱷᱟᱹᱛᱤᱨᱮᱢ ᱵᱷᱩ ᱵᱷᱩᱜ? ᱦᱳᱭ ᱥᱟᱨ, ᱤᱧ ᱫᱚᱧ ᱵᱟᱲᱟᱭᱟ ᱯᱟᱜᱽᱞᱟ ᱥᱮᱛᱟ ᱠᱚ ᱜᱮᱨ ᱠᱚᱣᱟ ᱢᱮᱱᱠᱷᱟᱱ ᱠᱚ ᱵᱷᱩ ᱵᱷᱩᱜᱼᱟ, ᱚᱱᱟ ᱟᱨ ᱠᱚ ᱯᱟᱜᱽᱞᱟ ᱞᱮᱠᱟ ᱠᱚ ᱫᱚᱱ ᱵᱟᱲᱟᱭᱟ᱾ ᱦᱳᱭ, ᱫᱚᱱ ᱵᱟᱲᱟᱭᱟ ᱠᱚ᱾ ᱚᱱᱟ ᱠᱷᱟᱹᱛᱤᱨᱮᱢ ᱫᱚᱱ ᱵᱟᱲᱟᱭᱟ? ᱤᱧ ᱫᱚᱱ ᱵᱟᱲᱟᱭᱮᱫ ᱛᱟᱦᱮᱸᱫ᱾ ᱟᱹᱰᱤ ᱤᱭᱟᱹ ᱦᱚᱲ ᱫᱚ ᱱᱩᱭ ᱢᱟ᱾ ᱱᱩᱭ ᱯᱟᱜᱽᱞᱟ ᱥᱮᱛᱟ ᱵᱷᱩ ᱵᱷᱩᱜ ᱠᱷᱟᱹᱛᱤᱨ ᱠᱚ ᱩᱱᱠᱩ ᱫᱚ ᱵᱤᱥ ᱨᱟᱠᱟᱵ ᱟᱠᱚ ᱠᱷᱟᱹᱛᱤᱨ ᱛᱮ ᱩᱱᱠᱩ ᱫᱚᱠᱚ ᱵᱷᱩ ᱵᱷᱩᱜᱼᱟ᱾ ᱟᱢ ᱫᱚ ᱵᱟᱝ ᱨᱟᱠᱟᱵ ᱟᱢ ᱠᱟᱱ ᱨᱮᱦᱚᱸ ᱵᱷᱩ ᱵᱷᱩᱜ ᱠᱟᱱᱟ᱾ ᱤᱧ ᱫᱚ ᱦᱚᱲᱤᱧ ᱧᱮᱞ ᱟᱠᱟᱫ ᱠᱚᱣᱟ ᱥᱟᱨ, ᱯᱟᱜᱽᱞᱟ ᱥᱮᱛᱟ ᱠᱚ ᱜᱮᱨ ᱠᱚᱣᱟ᱾ ᱟᱪᱪᱷᱟ, ᱴᱷᱤᱠ ᱜᱮᱭᱟ᱾ ᱟᱪᱪᱷᱟ, ᱱᱚᱣᱟ ᱚᱯᱟᱨᱮᱥᱚᱱ ᱠᱚᱨᱟᱣ ᱠᱷᱟᱱ ᱫᱚ ᱟᱞᱮ ᱧᱩᱛᱩᱢ ᱦᱩᱭ ᱟᱞᱮᱭᱟ ᱚᱯᱟᱨᱮᱥᱚᱱ ᱯᱟᱜᱽᱞᱟ ᱥᱮᱛᱟ, ᱥᱮ ᱪᱮᱫ? ᱦᱮᱸ ᱥᱟᱨ᱾ ᱨᱤᱢᱯᱤ ᱢᱮᱰᱟᱢ, ᱛᱚ ᱠᱟᱹᱴᱤᱡ ᱜᱚᱱᱚᱝ ᱞᱟᱜᱟᱜᱼᱟ᱾ ᱦᱚᱸ, ᱴᱷᱤᱠ ᱜᱮᱭᱟ ᱥᱟᱨ, ᱤᱧ ᱯᱷᱤᱧ ᱮᱢᱚᱜᱼᱟ ᱵᱚᱨᱚᱢ, ᱮᱱ ᱨᱮᱦᱚᱸ ᱩᱱᱤ ᱱᱤᱦᱟᱹᱛᱤ ᱥᱟᱵ ᱜᱮ ᱫᱚᱨᱠᱟᱨ᱾ ᱟᱪᱪᱷᱟ, ᱩᱱᱤᱭᱟᱜ ᱯᱳᱥᱴ ᱮᱰᱨᱮᱥ ᱮᱢ ᱵᱟᱲᱟᱭᱟ? ᱴᱷᱤᱠᱟᱹᱱᱟ ᱠᱚ ᱚᱠᱟ ᱨᱤᱱᱤᱡ? ᱟᱡᱟᱜ ᱴᱷᱟᱶ ᱚᱠᱟᱨᱮ? ᱥᱟᱨ, ᱴᱷᱤᱠᱟᱹᱱᱟ ᱫᱚ ᱟᱞᱮ ᱟᱹᱛᱩ ᱨᱤᱱᱤᱡ ᱫᱚ ᱵᱟᱝ ᱠᱟᱱᱟ ᱥᱟᱨ, ᱩᱱᱤ ᱟᱞᱮ ᱟᱹᱛᱩ ᱨᱤᱱ ᱥᱮᱛᱟ ᱫᱚ ᱧᱮᱞ ᱴᱷᱤᱠᱟᱹ ᱠᱟᱫᱮᱭᱟ, ᱚᱱᱟ ᱥᱩᱨ ᱟᱹᱛᱩ ᱨᱤᱱᱤᱡ ᱦᱩᱭ ᱠᱚᱜᱼᱟ᱾ ᱟᱡᱨᱮᱱ ᱟᱭᱳ ᱵᱟᱵᱟ ᱠᱚ᱾ ᱚᱠᱚᱭ ᱠᱚᱢ ᱴᱷᱤᱠᱟᱹ ᱠᱟᱜ ᱠᱚᱣᱟ? ᱴᱷᱤᱠᱟᱹ ᱠᱟᱜ ᱚᱱᱠᱟ ᱫᱚ ᱵᱟᱹᱧ ᱴᱷᱤᱠᱟᱹ ᱟᱠᱟᱫ ᱠᱚᱣᱟ ᱥᱟᱨ, ᱤᱧ ᱡᱟᱭᱜᱟ ᱫᱚᱧ ᱧᱮᱞ ᱞᱮᱫ᱾ ᱟᱡᱟᱜ ᱦᱟᱛ ᱨᱮ ᱚᱠᱟ ᱤᱭᱟᱹ ᱠᱚ ᱵᱷᱩᱡᱟᱹᱞᱤ ᱠᱚ ᱛᱟᱦᱮᱸ ᱠᱟᱱᱟ? ᱠᱤ ᱯᱤᱥᱛᱚᱞ ᱠᱚ, ᱵᱟᱱᱫᱩᱠ ᱠᱚ ᱟᱨ ᱪᱮᱫ ᱠᱚ ᱛᱟᱦᱮᱸ ᱠᱟᱱᱟ ᱠᱤ? ᱤᱧ ᱢᱟ ᱚᱱᱠᱟ ᱵᱟᱹᱧ ᱴᱷᱤᱠᱟᱹ ᱞᱮᱫᱼᱟ, ᱤᱧ ᱦᱚᱸ ᱚᱱᱛᱮ ᱫᱟᱬᱟᱱᱤᱧ ᱪᱟᱞᱟᱣ ᱞᱮᱱ ᱛᱟᱦᱮᱸᱫ᱾ ᱢᱚᱪᱟ ᱛᱮᱜᱮ ᱜᱮᱨ ᱠᱮᱫ ᱢᱮᱭᱟ? ᱢᱚᱪᱟ ᱛᱮᱜᱮ ᱜᱮᱨ ᱠᱮᱫᱤᱧᱟ᱾ ᱟᱪᱪᱷᱟ, ᱟᱪᱪᱷᱟ᱾ ᱫᱟᱹᱛᱟᱹᱱᱤ ᱞᱮᱱᱟᱭ? ᱫᱟᱹᱛᱟᱹᱱᱤ ᱞᱮᱱᱟᱭ ᱥᱮ ᱵᱟᱝ, ᱚᱱᱟ ᱦᱚᱸ ᱵᱟᱹᱧ ᱴᱷᱤᱠᱟᱹ ᱞᱮᱫᱼᱟ᱾ ᱤᱧ ᱢᱟ ᱢᱚᱪᱟ ᱥᱚ ᱠᱟᱱ ᱛᱟᱦᱮᱸᱫ ᱛᱟᱭᱟ? ᱩᱱᱤ ᱜᱮᱨ ᱞᱤᱫᱤᱧᱟ ᱡᱮᱛᱮ ᱵᱮᱲᱮ, ᱤᱧ ᱨᱟᱹᱜᱤᱭᱮᱱ, ᱵᱤᱥ ᱨᱟᱠᱟᱵ ᱮᱱᱟ ᱥᱮ ᱵᱟᱝ, ᱤᱧᱟᱹᱜ ᱨᱟᱹᱜᱤ ᱜᱮ ᱨᱟᱠᱟᱵ ᱮᱱᱟ᱾ ᱤᱧ ᱩᱱᱤ ᱥᱟᱞᱟᱜ ᱤᱧ ᱛᱟᱯᱟᱢ ᱵᱟᱲᱟᱭᱮᱱᱟ, ᱜᱮᱨᱮᱭᱟᱹᱧ ᱢᱮᱱᱛᱮ ᱠᱷᱩᱨᱞᱟᱹ ᱯᱟᱹᱥᱤᱨ ᱦᱚᱴᱚ ᱠᱟᱛᱮ ᱛᱮ ᱫᱟᱹᱲ ᱠᱮᱜᱼᱟᱭ᱾ ᱫᱟᱹᱲ ᱠᱮᱜᱼᱟᱭ ᱵᱟᱝ? ᱦᱮᱸ᱾ ᱟᱹᱰᱤ ᱠᱨᱤᱴᱤᱠᱟᱞ ᱠᱚᱱᱰᱤᱥᱚᱱ ᱠᱟᱱᱟ ᱱᱚᱣᱟ ᱫᱚ, ᱵᱩᱡᱷᱟᱹᱣ ᱥᱮ? ᱴᱷᱤᱠ ᱜᱮᱭᱟ, ᱟᱢ ᱡᱩᱫᱤ ᱜᱮᱨ ᱠᱟᱜ ᱢᱮᱭᱟ, ᱟᱢ ᱢᱟᱲᱟᱝ ᱤᱧᱡᱮᱠᱥᱚᱱ ᱵᱟᱠᱷᱟᱡ ᱢᱤᱫᱴᱮᱱ ᱦᱟᱛᱟᱣ ᱢᱮ᱾ ᱦᱮᱸ, ᱤᱧᱡᱮᱠᱥᱚᱱ ᱫᱚ ᱛᱟᱭᱚᱢ ᱛᱮ ᱨᱮᱦᱚᱸᱧ ᱦᱟᱛᱟᱣᱟ, ᱤᱧ ᱫᱚ ᱩᱱᱤ ᱢᱟᱲᱟᱝ ᱜᱮᱨ ᱦᱟᱞᱟ ᱦᱩᱭᱩᱜᱼᱟ, ᱛᱟᱨᱯᱚᱨᱮ ᱜᱮᱨ ᱯᱚᱨᱮ ᱡᱟᱦᱟᱱᱟᱜ ᱵᱟᱝ᱾ ᱦᱳᱭ᱾ ᱛᱚ ᱩᱱᱤ ᱢᱟ ᱟᱭᱤᱱ ᱤᱫᱤ ᱠᱟᱛᱮ ᱩᱱᱤ ᱡᱩᱫᱤ ᱦᱟᱸᱜ ᱮ ᱚᱯᱨᱟᱫᱷ ᱠᱟᱜ ᱠᱷᱟᱱ ᱩᱱᱤ ᱟᱹᱜᱩ ᱠᱟᱛᱮ ᱡᱤᱦᱚᱞ ᱨᱮᱞᱮ ᱫᱚᱦᱚᱭᱟ᱾ ᱟᱫᱚ ᱚᱸᱰᱮ ᱜᱮᱨ ᱢᱟ ᱵᱟᱭ ᱡᱩᱛᱩᱜᱼᱟ ᱡᱤᱦᱚᱞ ᱵᱷᱤᱛᱤᱨ ᱨᱮ ᱟᱞᱮ ᱥᱟᱢᱟᱝ ᱨᱮᱢᱟ᱾ ᱟᱢ ᱵᱟᱠᱷᱟᱡ ᱢᱤᱫᱴᱟᱝ ᱠᱟᱹᱢᱤ ᱢᱮ, ᱥᱤᱥᱤᱴᱤᱵᱷᱤ ᱢᱟᱲᱟᱝ ᱨᱮ ᱜᱮᱨᱮ ᱢᱮ᱾ ᱜᱟᱱᱚᱜᱼᱟ ᱥᱮ ᱵᱟᱝ? ᱜᱟᱱᱚᱜ ᱜᱮᱭᱟ, ᱤᱧ ᱫᱚ ᱡᱟᱦᱟᱸ ᱞᱮᱠᱟ ᱨᱮᱜᱮ ᱤᱧ ᱫᱚ ᱩᱱᱤ ᱦᱟᱞᱟ ᱫᱚᱨᱠᱟᱨ᱾ ᱟᱪᱪᱷᱟ, ᱴᱷᱤᱠ ᱜᱮᱭᱟ᱾ ᱪᱮᱫ ᱦᱚᱸ ᱮᱰᱨᱮᱥ ᱯᱷᱮᱰᱨᱮᱥ ᱵᱟᱢ ᱞᱟᱹᱭ ᱫᱟᱲᱮᱭᱟᱜ ᱠᱟᱱᱟ, ᱴᱷᱟᱶ ᱠᱚᱦᱚᱸ ᱵᱷᱟᱹᱜᱤ ᱴᱷᱤᱠ ᱵᱟᱢ ᱞᱟᱹᱭ ᱫᱟᱲᱮᱭᱟᱜ ᱠᱟᱱᱟ᱾ ᱛᱚ ᱚᱠᱟᱨᱮ ᱜᱮᱨ ᱞᱮᱫ ᱢᱮᱭᱟᱭ ᱚᱱᱟ ᱡᱟᱭᱜᱟ ᱚᱱᱟ ᱤᱫᱤ ᱫᱟᱲᱮᱭᱟᱜᱼᱟ? ᱚᱱᱟ ᱡᱟᱭᱜᱟ ᱫᱚᱧ ᱤᱫᱤ ᱫᱟᱲᱮᱭᱟᱵᱤᱱᱟ ᱥᱟᱨ᱾ ᱦᱮᱸ? ᱴᱷᱤᱠ ᱜᱮᱭᱟ, ᱛᱚᱵᱮ ᱟᱵᱚ ᱥᱮᱱ ᱦᱩᱭ ᱟᱵᱚᱱᱟ, ᱦᱩᱭᱱᱟ ᱥᱮ? ᱚᱱᱟ ᱡᱟᱭᱜᱟ ᱛᱮ ᱥᱮᱱ ᱦᱩᱭ ᱟᱵᱚᱱᱟ, ᱚᱱᱟ ᱡᱟᱭᱜᱟ ᱯᱩᱨᱟᱹ ᱟᱵᱚ ᱫᱚ ᱠᱚᱵᱷᱚᱨ ᱦᱩᱭ ᱟᱵᱚᱱᱟ, ᱡᱚᱛᱚ ᱯᱩᱞᱤᱥ ᱯᱷᱳᱨᱥ ᱤᱫᱤ ᱠᱟᱛᱮ᱾ ᱟᱨ ᱵᱟᱝᱠᱷᱟᱱ ᱫᱚ ᱩᱱᱤ ᱦᱟᱸᱜ ᱫᱟᱹᱲ ᱯᱩᱪᱩᱡᱚᱜᱼᱟᱭ, ᱫᱟᱹᱲ ᱯᱩᱪᱩᱡᱚᱜ ᱠᱷᱟᱱ ᱟᱨᱦᱚᱸ ᱱᱩᱭ ᱞᱮᱠᱟᱱ ᱠᱚ ᱟᱨᱦᱚᱸ ᱛᱤᱱᱟᱹᱜ ᱢᱟᱹᱱᱢᱤ ᱪᱚᱝ ᱮ ᱜᱮᱨ ᱠᱚᱣᱟᱭ, ᱴᱷᱤᱠᱟᱹᱱ ᱵᱟᱹᱱᱩᱜᱼᱟ᱾ ᱛᱚ ᱯᱟᱜᱽᱞᱟ ᱥᱮᱛᱟ ᱠᱷᱚᱡ ᱪᱤᱠᱟᱹᱛᱮ ᱠᱟᱹᱴᱤᱡ ᱥᱟᱦᱟ ᱨᱮᱠᱚ ᱛᱟᱦᱮᱱᱟ, ᱚᱱᱟ ᱦᱚᱸ ᱢᱟᱹᱭᱤᱠ ᱠᱚᱛᱮ ᱮᱱᱟᱣᱩᱱᱥ ᱵᱟᱲᱟ ᱦᱩᱭᱩᱜᱼᱟ ᱠᱟᱹᱴᱤᱡ᱾ ᱦᱮᱸ᱾ ᱥᱮ ᱪᱮᱫ? ᱴᱷᱤᱠ ᱜᱮᱭᱟ ᱛᱚᱵᱮ, ᱦᱮᱸ? ᱟᱪᱪᱷᱟ, ᱪᱚᱞᱚ᱾ ᱫᱮᱞᱟ ᱥᱟᱨ᱾ ᱥᱟᱨ, ᱥᱟᱨ, ᱥᱟᱨ᱾ ᱩᱱᱤ ᱚᱸᱰᱮ ᱵᱩᱨᱩᱢ ᱟᱠᱟᱱᱟᱭ ᱥᱟᱨ᱾ ᱦᱮᱸ, ᱦᱮᱸ, ᱦᱮᱸ᱾ ᱩᱱᱤ ᱚᱸᱰᱮ ᱵᱩᱨᱩᱢ ᱟᱠᱟᱱ ᱫᱚᱭ ᱩᱱᱤ ᱥᱟᱨ᱾ ᱩᱱᱤ ᱟᱨᱟᱜᱤᱡ, ᱟᱨᱟᱜᱤᱡ? ᱦᱳᱭ ᱥᱟᱨ, ᱩᱱᱤ ᱜᱮ᱾ ᱦᱮᱸ, ᱦᱮᱸ, ᱦᱮᱸ᱾ ᱦᱳᱭ ᱥᱟᱨ, ᱩᱱᱤ ᱜᱮ᱾ ᱩᱱᱤ ᱜᱮ? ᱦᱳᱭ ᱥᱟᱨ᱾ ᱩᱱᱤ ᱵᱮᱥ ᱴᱷᱤᱠᱮᱢ ᱴᱷᱤᱠᱟᱹ ᱠᱟᱫᱮᱭᱟ ᱛᱚ? ᱦᱳᱭ ᱥᱟᱨ, ᱵᱮᱥ ᱴᱷᱤᱠᱤᱧ ᱴᱷᱤᱠᱟᱹ ᱠᱟᱫᱮᱭᱟ᱾ ᱜᱮᱨ ᱟᱠᱟᱫᱤᱧ ᱫᱚ ᱥᱟᱨ, ᱪᱮᱫ ᱵᱟᱹᱧ ᱴᱷᱤᱠᱟᱹ ᱠᱟᱭᱟ? ᱩᱱᱤ ᱜᱮ ᱛᱚ? ᱦᱳᱭ ᱥᱟᱨ᱾ ᱴᱷᱤᱠ ᱜᱮᱭᱟ, ᱴᱷᱤᱠ ᱜᱮᱭᱟ, ᱪᱚᱞᱚ, ᱪᱚᱞᱚ, ᱪᱚᱞᱚ᱾ ᱯᱟᱜᱽᱞᱟ ᱥᱮᱛᱟ, ᱟᱢ ᱡᱩᱫᱤ ᱡᱤᱣᱤ ᱵᱟᱧᱪᱟᱣ ᱥᱟᱱᱟᱭᱮᱫ ᱢᱮᱭᱟ, ᱛᱚᱵᱮ ᱫᱚ ᱞᱚᱜᱚᱱ ᱫᱷᱟᱨᱟ ᱟᱞᱮ ᱴᱷᱮᱱ ᱟᱢ ᱥᱚᱨᱮᱱᱰᱟᱨᱚᱜ ᱢᱮ, ᱟᱨ ᱵᱟᱝᱠᱷᱟᱱ ᱫᱚ ᱟᱞᱮ ᱵᱟᱫᱽᱫᱷᱚᱜ ᱟᱞᱮ ᱟᱢ ᱮᱱᱠᱟᱣᱩᱱᱴᱟᱨ ᱵᱟᱠᱷᱨᱟ᱾ ᱪᱮᱫᱟᱜ ᱥᱮ ᱜᱚᱴᱟ ᱯᱟᱠᱟᱲ ᱯᱩᱞᱤᱥ ᱠᱚ ᱜᱷᱮᱨᱟᱣ ᱠᱟᱜ ᱢᱮᱭᱟ, ᱟᱢ ᱫᱚ ᱱᱟᱥᱮᱱᱟᱜ ᱦᱚᱸ ᱵᱟᱢ ᱯᱩᱪᱩᱡ ᱫᱟᱲᱮᱭᱟᱜᱼᱟ᱾ ᱜᱚᱴᱟ ᱥᱮᱱᱛᱮ ᱯᱩᱨᱤ ᱠᱚ ᱜᱷᱮᱨᱟᱣ ᱮᱥᱮᱫ ᱟᱠᱟᱱᱟ ᱯᱩᱞᱤᱥ᱾ ᱟᱢ ᱵᱮᱥ ᱠᱟᱛᱷᱟ ᱞᱮ ᱢᱮᱛᱟᱢ ᱠᱟᱱᱟ, ᱟᱢ ᱟᱞᱮ ᱥᱟᱢᱟᱝ ᱛᱮ ᱦᱤᱡᱩᱜ ᱛᱮ ᱟᱢ ᱥᱚᱨᱮᱱᱰᱟᱨᱚᱜ ᱢᱮ, ᱟᱨ ᱵᱟᱝᱠᱷᱟᱱ ᱫᱚ ᱟᱞᱮ ᱮᱱᱠᱟᱣᱩᱱᱴᱟᱨ ᱵᱟᱠᱷᱨᱟ ᱞᱮ ᱵᱟᱫᱽᱫᱷᱚᱜᱼᱟ᱾ ᱟᱸᱡᱚᱢ ᱫᱟᱲᱮᱭᱟᱜ ᱠᱟᱱᱟᱢ ᱟᱞᱮᱭᱟᱜ ᱠᱟᱛᱷᱟ? ᱦᱳᱭ ᱥᱟᱨ, ᱪᱟᱞᱟᱜ ᱠᱟᱱᱟ᱾ ᱯᱟᱜᱽᱞᱟ ᱥᱮᱛᱟ, ᱟᱢ ᱟᱹᱰᱤ ᱢᱟᱨᱟᱝ ᱮᱢ ᱜᱟᱹᱞᱛᱤᱭᱮᱜᱼᱟ᱾ ᱞᱚᱜᱚᱱ ᱥᱚᱨᱮᱱᱰᱟᱨᱚᱜ ᱢᱮ, ᱟᱨ ᱵᱟᱝᱠᱷᱟᱱ ᱫᱚ ᱟᱞᱮ ᱮᱱᱠᱟᱣᱩᱱᱴᱟᱨ ᱵᱟᱠᱷᱨᱟ ᱞᱮ ᱵᱟᱫᱽᱫᱷᱚᱜᱼᱟ᱾ ᱟᱢ ᱡᱩᱫᱤ 1, 2, 3 ᱵᱷᱤᱛᱤᱨ ᱨᱮ ᱵᱟᱢ ᱚᱰᱚᱠᱚᱜᱼᱟ, ᱛᱚᱵᱮ ᱫᱚ ᱟᱞᱮ ᱯᱷᱟᱭᱨᱤᱝ ᱛᱮᱞᱮ ᱵᱟᱫᱽᱫᱷᱚᱜᱼᱟ᱾ No, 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 no. ᱠᱩᱫᱟᱹᱭ ᱢᱮ, ᱠᱩᱫᱟᱹᱭ ᱢᱮ, ᱠᱩᱫᱟᱹᱭ ᱢᱮ, ᱠᱩᱫᱟᱹᱭ ᱢᱮ, ᱞᱚᱜᱚᱱ᱾ ᱠᱩᱫᱟᱹᱭ ᱢᱮ, ᱠᱩᱫᱟᱹᱭ ᱢᱮ᱾ Oh no! ᱥᱟᱵ, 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 ᱛᱤᱸᱜᱩ ᱞᱮᱢ, ᱛᱤᱸᱜᱩ ᱞᱮᱢ, ᱛᱤᱸᱜᱩ ᱞᱮᱢ᱾ ᱯᱟᱜᱽᱞᱟ ᱥᱮᱛᱟ ᱥᱟᱵ ᱵᱤᱱ ᱪᱟᱞᱟᱣ ᱞᱮᱱ ᱫᱚ, ᱩᱫᱟᱹ ᱦᱚᱪᱚ ᱠᱟᱱᱟ ᱵᱤᱱ ᱥᱮ ᱪᱮᱫ? ᱪᱮᱫ ᱭᱟᱢ ᱫᱮᱠᱷᱟᱣ ᱵᱟᱲᱟᱧ ᱠᱟᱱᱟ? ᱚᱱᱠᱟ ᱜᱮ ᱥᱟᱢᱵᱟᱣ ᱢᱮ᱾ ᱵᱟᱝᱟ ᱥᱟᱨ, ᱚᱱᱠᱟ ᱫᱚ ᱵᱟᱝᱟ᱾ ᱟᱫᱚ? ᱤᱧ ᱫᱚ ᱨᱤᱯᱳᱨᱴᱟᱨ ᱠᱟᱹᱱᱟᱹᱧ, ᱴᱤᱵᱷᱤ ᱨᱤᱯᱳᱨᱴᱟᱨ᱾ ᱴᱤᱵᱷᱤ ᱨᱮ, ᱢᱤᱰᱤᱭᱟ ᱵᱟᱞᱟ, ᱢᱤᱰᱤᱭᱟ ᱵᱟᱞᱟ? ᱦᱳᱭ, ᱦᱳᱭ᱾ ᱟᱪᱪᱷᱟ, ᱟᱪᱪᱷᱟ, ᱦᱟᱯᱮ᱾ ᱟᱨ ᱪᱮᱫ ᱦᱟᱱᱛᱮ ᱱᱟᱛᱮᱢ ᱫᱮᱠᱷᱟᱣᱟᱹᱧ ᱠᱟᱱᱟ? ᱥᱚᱵᱚᱜ ᱠᱷᱟᱹᱲᱟᱹᱧᱟ ᱪᱮᱫ? ᱵᱟᱝᱟ ᱥᱟᱨ, ᱵᱟᱝᱟ᱾ ᱦᱟᱯᱮ, ᱱᱤᱝᱠᱟᱹ ᱥᱟᱺᱜᱤᱧ ᱧᱚᱜ ᱨᱮ ᱫᱚᱦᱚᱭ ᱢᱮ, ᱦᱮᱸ᱾ ᱦᱮᱸ᱾ ᱦᱮᱞᱳ, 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 ᱪᱮᱫ? ᱥᱟᱭᱨᱤ ᱞᱟᱹᱭ ᱜᱟᱱᱚᱜᱼᱟ? ᱥᱟᱭᱨᱤ ᱞᱟᱹᱭ ᱫᱚ ᱵᱟᱝᱟ, ᱟᱫᱚ? ᱟᱹᱞᱤᱧ ᱞᱤᱧ ᱠᱩᱞᱤ ᱵᱤᱱᱟ ᱚᱱᱟ ᱯᱟᱜᱽᱞᱟ ᱥᱮᱛᱟ ᱵᱤᱥᱚᱭ ᱛᱮ᱾ ᱚᱱᱟ? ᱦᱳᱭ᱾ ᱟᱪᱪᱷᱟ, ᱦᱮᱞᱳ, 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 ᱦᱮᱸ, ᱴᱷᱤᱠ ᱜᱮᱭᱟ᱾ ᱢᱟᱭᱤᱠ ᱴᱷᱤᱠ ᱜᱮᱭᱟ ᱛᱚᱵᱮ ᱛᱚ? ᱦᱮᱸ, ᱢᱟᱭᱤᱠ ᱴᱷᱤᱠ ᱜᱮᱭᱟ᱾ ᱟᱫᱚ ᱠᱟᱹᱴᱤᱡ ᱥᱟᱦᱮᱫ ᱤᱧ ᱦᱟᱛᱟᱣ ᱞᱮᱜᱮ, ᱴᱷᱩ ᱜᱚᱫ ᱠᱟᱜ, ᱵᱟᱱᱫᱩᱠ ᱤᱧ ᱥᱟᱵ ᱠᱟᱜᱼᱟ, ᱟᱞᱚᱢ ᱨᱟᱹᱜᱤ ᱦᱚᱪᱚᱧ, ᱴᱷᱩ ᱜᱚᱫ ᱠᱟᱜ ᱢᱮ᱾ ᱵᱟᱝᱟ ᱥᱟᱨ, ᱴᱷᱩ ᱴᱷᱩ ᱫᱚ ᱵᱟᱝᱟ᱾ ᱠᱟᱛᱷᱟ ᱦᱩᱭᱩᱜ ᱠᱟᱱᱟ, ᱪᱤᱞᱤ, ᱪᱮᱫ ᱵᱤᱥᱚᱭ? ᱯᱟᱜᱽᱞᱟ ᱥᱮᱛᱟ ᱵᱤᱥᱚᱭ᱾ ᱚ ᱦᱚᱸ᱾ ᱟᱢ ᱫᱚ ᱚᱠᱟ ᱢᱤᱰᱤᱭᱟ ᱵᱟᱞᱟ? ᱦᱳᱭ, ᱦᱳᱭ᱾ ᱚᱠᱟ ᱴᱤᱵᱷᱤ? ᱨᱟᱹᱯᱩᱫ ᱴᱤᱵᱷᱤ ᱠᱷᱚᱱ᱾ ᱨᱟᱹᱯᱩᱫ ᱴᱤᱵᱷᱤ? ᱦᱳᱭ᱾ ᱵᱮᱥ ᱴᱤᱵᱷᱤ ᱠᱚᱫᱚ ᱵᱟᱝ ᱡᱩᱴᱟᱹᱣ ᱟᱢ ᱠᱟᱱᱟ? ᱵᱟᱝᱟ ᱥᱟᱨ, ᱚᱱᱟ ᱵᱮᱥ ᱴᱤᱵᱷᱤ, ᱨᱟᱹᱯᱩᱫ ᱴᱤᱵᱷᱤ ᱫᱚ ᱵᱟᱝᱟ, ᱟᱹᱞᱤᱧᱟᱜ ᱢᱟᱱᱮ ᱴᱤᱵᱷᱤ ᱧᱩᱛᱩᱢ ᱦᱩᱭᱩᱜ ᱠᱟᱱᱟ ᱴᱤᱵᱷᱤ ᱧᱩᱛᱩᱢ ᱜᱮ ᱨᱟᱹᱯᱩᱫ ᱴᱤᱵᱷᱤ᱾ ᱡᱮᱢᱛᱤ ᱡᱤ ᱚ ᱴᱤᱵᱷᱤ ᱠᱚ ᱢᱮᱱᱟᱜ ᱟᱠᱟᱫ᱾ ᱚ ᱴᱤᱵᱷᱤ ᱠᱚ, ᱡᱤ ᱴᱤᱵᱷᱤ ᱠᱚ ᱵᱟᱝ? ᱦᱳᱭ᱾ ᱟᱪᱪᱷᱟ, ᱵᱩᱡᱷᱟᱹᱣ ᱮᱱᱟ᱾ ᱟᱪᱪᱷᱟ, ᱤᱭᱟᱹ ᱫᱚ ᱪᱮᱱᱮᱞ ᱫᱚ ᱪᱮᱫ ᱪᱮᱱᱮᱞ ᱟᱯᱮ ᱫᱚ? ᱪᱮᱱᱮᱞ, ᱤᱭᱩᱴᱩᱵᱽ ᱪᱮᱱᱮᱞ᱾ ᱚ, ᱤᱭᱩᱴᱩᱵᱽ ᱪᱮᱱᱮᱞ᱾ ᱧᱩᱛᱩᱢ ᱪᱮᱫ? ᱪᱮᱱᱮᱞ ᱧᱩᱛᱩᱢ ᱪᱮᱫ? ᱢᱤᱫ ᱫᱷᱟᱣ ᱞᱟᱝ ᱛᱷᱟᱯᱟᱢᱮᱭᱟ᱾ ᱦᱮᱸ? ᱢᱤᱫ ᱫᱷᱟᱣ ᱞᱟᱝ ᱛᱷᱟᱯᱟᱢᱮᱭᱟ᱾ ᱛᱷᱟᱯᱟᱧᱟᱢ ᱤᱧ? ᱴᱷᱩ, ᱴᱷᱩ, ᱴᱷᱩ ᱩᱛᱟᱹᱨᱤᱧᱟ᱾ ᱴᱷᱩ, ᱱᱤᱛ ᱜᱤᱧ ᱴᱷᱩ ᱩᱛᱟᱹᱨ ᱢᱮᱭᱟ᱾ ᱪᱮᱫ ᱛᱷᱟᱯᱟᱧᱟ ᱤᱧᱟᱹᱜ? ᱭᱟ, ᱵᱟᱝᱟ ᱥᱟᱨ, ᱚᱱᱟ ᱢᱤᱫ ᱫᱷᱟᱣ ᱛᱷᱟᱯᱟ ᱫᱚ ᱵᱟᱝᱟ, ᱪᱮᱱᱮᱞ ᱧᱩᱛᱩᱢ ᱦᱩᱭᱩᱜ ᱠᱟᱱᱟ ᱢᱤᱫ ᱫᱷᱟᱣ ᱞᱟᱝ ᱛᱷᱟᱯᱟ ᱢᱮᱭᱟ᱾ ᱟᱪᱪᱷᱟ, ᱟᱪᱪᱷᱟ᱾ ᱪᱮᱱᱮᱞ ᱧᱩᱛᱩᱢ ᱢᱤᱫ ᱫᱷᱟᱣ ᱞᱟᱝ ᱛᱷᱟᱯᱟ ᱢᱮᱭᱟ᱾ ᱦᱳᱭ᱾ ᱚ ᱦᱚᱸ, ᱤᱧ ᱵᱷᱟᱵᱤ ᱠᱟᱱᱟ ᱟᱞᱮ ᱥᱟᱨᱮᱢ ᱛᱷᱟᱯᱟ ᱜᱚᱫ ᱦᱳᱭ, ᱦᱳᱭ, ᱦᱳᱭ᱾ ᱪᱮᱫ ᱥᱚᱵᱚᱜ ᱠᱷᱟᱹᱲᱟᱹᱢ ᱨᱮ ᱢᱚᱪᱟ ᱨᱮᱫᱚ ᱪᱮᱫ ᱮᱢ ᱫᱮᱠᱷᱟᱣ ᱵᱟᱝᱟ ᱥᱟᱨ, ᱥᱚᱵᱚᱜ ᱠᱷᱟᱹᱲᱟᱹ ᱫᱚ ᱵᱟᱝᱟ᱾ ᱟᱫᱚ ᱢᱚᱪᱟ ᱫᱷᱟᱹᱵᱤᱡ ᱮᱢ ᱚᱱᱛᱮᱢ ᱴᱷᱮᱞᱟᱣ ᱤᱫᱤᱭᱟ᱾ ᱯᱟᱜᱽᱞᱟ ᱥᱮᱛᱟ ᱥᱟᱵ ᱵᱤᱱ ᱪᱟᱞᱟᱣ ᱞᱮᱱᱟ, ᱠᱩᱫᱟᱹᱣ ᱦᱚᱪᱚ ᱠᱟᱱᱟ ᱵᱤᱱ ᱪᱮᱛᱟ? ᱟᱪᱪᱷᱟ, ᱞᱟᱹᱭ ᱟᱢ ᱛᱚᱵᱮ ᱢᱤᱰᱤᱭᱟ ᱵᱟᱞᱟ ᱦᱟᱸᱜ᱾ ᱦᱳᱭ, ᱱᱚᱣᱟ ᱦᱳᱭ᱾ ᱦᱟᱸᱜ ᱱᱤᱭᱩᱡᱽ ᱯᱮ ᱟᱲᱟᱜᱟ ᱦᱟᱸᱜ ᱜᱚᱴᱟ᱾ ᱦᱳᱭ᱾ ᱴᱤᱵᱷᱤ ᱨᱮ, ᱪᱮᱱᱮᱞ ᱨᱮ, ᱤᱭᱩᱴᱩᱵᱽ ᱪᱮᱱᱮᱞ ᱨᱮ᱾ ᱦᱳᱭ ᱥᱟᱨ᱾ ᱦᱮᱸ? ᱦᱳᱭ ᱥᱟᱨ᱾ ᱟᱪᱪᱷᱟ, ᱟᱹᱞᱤᱧ ᱫᱚ ᱥᱟᱥᱟᱵ ᱜᱮᱞᱤᱧ ᱪᱟᱞᱟᱜᱼᱟ᱾ ᱵᱩᱡᱷᱟᱹᱣ? ᱡᱟᱦᱟᱸ ᱞᱮᱠᱟ ᱯᱞᱟᱱ ᱛᱟᱦᱮᱸ ᱠᱟᱱᱟ, ᱚᱱᱠᱟ ᱜᱮ ᱯᱞᱟᱱ ᱦᱩᱭ ᱞᱮᱱᱟ, ᱢᱮᱱᱠᱷᱟᱱ ᱟᱹᱞᱤᱧ ᱵᱟᱹᱞᱤᱧ ᱵᱟᱲᱟᱭ ᱞᱮᱫᱼᱟ ᱩᱱᱤ ᱫᱚ ᱟᱹᱞᱤᱧ ᱦᱚᱸᱭ ᱠᱩᱫᱟᱹᱣ ᱞᱤᱧᱟᱭ ᱢᱮᱱᱛᱮ, ᱵᱩᱡᱷᱟᱹᱣ ᱥᱮ? ᱟᱫᱚ ᱚᱱᱟ ᱠᱷᱟᱹᱛᱤᱨ ᱠᱷᱟᱹᱞᱤ ᱟᱡ ᱴᱷᱮᱡ ᱠᱷᱚᱡ, ᱟᱡ ᱴᱷᱮᱡ ᱦᱚᱸ ᱚᱱᱠᱟ ᱜᱮ ᱟᱹᱰᱤ ᱜᱟᱱ ᱤᱭᱟᱹ ᱦᱮᱱᱟᱜ ᱠᱟᱜᱼᱟ, ᱵᱚᱢ ᱠᱚᱭ ᱫᱚᱦᱚ ᱠᱟᱜᱼᱟᱭ, ᱵᱩᱡᱷᱟᱹᱣ ᱥᱮ? ᱵᱚᱢ ᱠᱚ᱾ ᱟᱹᱞᱤᱧ ᱡᱚᱠᱷᱚᱱ ᱟᱡᱟᱜ ᱯᱞᱮᱥ ᱨᱮᱞᱤᱧ ᱥᱮᱴᱮᱨ ᱮᱱᱟ, ᱦᱮᱸ ᱥᱟᱨ᱾ ᱚᱸᱰᱮ ᱟᱡ ᱨᱮᱱ ᱴᱤᱢ ᱠᱚ ᱛᱟᱦᱮᱸ ᱠᱟᱱᱟ᱾ ᱴᱤᱢ᱾ ᱯᱩᱨᱟᱹ ᱴᱤᱢ᱾ ᱩᱱᱠᱩ ᱫᱚ ᱟᱹᱰᱤ ᱜᱟᱱ ᱴᱨᱮᱱᱤᱝ ᱦᱟᱛᱟᱣ ᱠᱟᱛᱮᱫ ᱢᱮᱱᱟᱜ ᱠᱚᱣᱟ᱾ ᱛᱚ ᱩᱱᱠᱩ ᱴᱤᱢ ᱧᱮᱞᱛᱮ ᱟᱹᱞᱤᱧ ᱠᱟᱹᱴᱤᱡ ᱞᱤᱧ ᱱᱚᱛᱮ ᱞᱤᱧ ᱥᱟᱦᱟᱭᱮᱱᱟ᱾ ᱟᱹᱞᱤᱧ ᱫᱚ ᱵᱚᱛᱚᱨ ᱛᱮᱫᱚ ᱵᱟᱹᱞᱤᱧ ᱫᱟᱹᱲ ᱠᱟᱜᱼᱟ, ᱟᱹᱞᱤᱧ ᱫᱚᱞᱤᱧ ᱥᱟᱦᱟᱭᱮᱱᱟ᱾ ᱚ ᱦᱚᱸ᱾ ᱛᱚ ᱟᱹᱞᱤᱧ ᱦᱚᱸ ᱱᱚᱛᱮ ᱠᱷᱚᱡ ᱥᱟᱯᱲᱟᱣ ᱠᱟᱛᱮᱫ ᱫᱩᱥᱨᱟᱹ ᱞᱤᱧ ᱪᱟᱞᱟᱜᱼᱟ, ᱯᱷᱳᱱ ᱠᱟᱜ ᱠᱚᱣᱟᱞᱤᱧ, ᱯᱩᱨᱟᱹ ᱯᱮᱭᱟ ᱯᱩᱱᱭᱟ ᱴᱨᱟᱠ ᱛᱮ ᱦᱟᱸᱜ ᱛᱤᱱ ᱪᱟᱨ ᱯᱞᱟᱴᱩᱱ ᱯᱷᱳᱨᱥ ᱠᱚ ᱦᱤᱡᱩᱜ ᱠᱟᱱᱟ᱾ ᱤᱱᱟᱹ ᱛᱟᱭᱚᱢ ᱟᱞᱮ ᱥᱮᱴᱮᱨ ᱯᱚᱨᱮ ᱱᱚᱰᱮ ᱠᱷᱚᱱ ᱯᱨᱤ ᱯᱞᱟᱱᱤᱝ ᱠᱟᱛᱮ ᱦᱟᱸᱜ ᱞᱮ ᱟᱴᱟᱠᱮᱭᱟ, ᱵᱩᱡᱷᱟᱹᱣ ᱥᱮ? ᱦᱮᱸ, ᱦᱮᱸ᱾ ᱪᱮᱞᱮ ᱥᱟᱨ? ᱦᱮᱸ, ᱦᱮᱸ᱾ ᱥᱟᱵ ᱠᱮᱫᱮᱭᱟ ᱯᱮ? ᱥᱟᱵ᱾ ᱦᱳᱭ, ᱪᱮᱞᱮ, ᱩᱠᱩᱨᱤᱡ? ᱪᱮᱞᱮ? ᱚ, ᱯᱟᱜᱽᱞᱟ ᱥᱮᱛᱟ᱾ ᱦᱳᱭ, ᱦᱳᱭ᱾ ᱦᱟᱯᱮ, ᱦᱟᱯᱮ, ᱟᱹᱣᱨᱤ ᱜᱮ, ᱟᱹᱣᱨᱤ ᱜᱮ, ᱵᱮᱥᱛᱚ ᱟᱞᱚᱵᱤᱱ ᱵᱮᱥᱛᱚ, ᱵᱩᱡᱷᱟᱹᱣ᱾ ᱟᱞᱮ ᱱᱚᱜᱼᱚᱭ ᱨᱮᱰᱤ ᱠᱟᱛᱮ, ᱱᱤᱛ ᱦᱚᱸ ᱟᱹᱣᱨᱤ ᱯᱮ ᱥᱟᱵᱮᱭᱟ? ᱨᱮᱰᱤ ᱠᱟᱛᱮ ᱦᱮᱱᱟᱜ ᱞᱮᱭᱟ, ᱵᱟᱱᱫᱩᱠ ᱥᱟᱵ ᱠᱟᱛᱮ ᱤᱧ ᱫᱟᱬᱟ ᱵᱟᱲᱟᱭᱟ, ᱵᱩᱡᱷᱟᱹᱣ ᱥᱮ? ᱟᱹᱵᱤᱱ ᱟᱞᱚᱵᱤᱱ ᱵᱮᱥᱛᱚᱜᱼᱟ᱾ ᱟᱹᱞᱤᱧ ᱦᱚᱲ ᱠᱚ ᱦᱤᱡᱩᱜ ᱠᱟᱱᱟ ᱦᱟᱸᱜ, ᱟᱞᱮᱨᱮᱱ ᱥᱴᱟᱯ ᱠᱚ ᱦᱤᱡᱩᱜ ᱠᱟᱱᱟ, ᱤᱱᱟᱹ ᱛᱟᱭᱚᱢ ᱦᱟᱸᱜ ᱟᱡ ᱪᱮᱛᱟᱱ ᱨᱮ ᱟᱞᱮ ᱟᱴᱟᱠ ᱞᱮ ᱦᱩᱭᱩᱜᱼᱟ᱾ ᱢᱟᱱᱮ ᱟᱡ ᱴᱷᱮᱡ ᱡᱚᱠᱷᱚᱱ ᱞᱮ ᱥᱮᱴᱮᱨ ᱮᱱᱟ ᱥᱮ, ᱩᱱᱠᱤᱱ ᱱᱚᱝᱠᱟ ᱯᱨᱤᱯᱟᱨᱮᱥᱚᱱ ᱞᱮᱫᱼᱟ ᱠᱤᱱ ᱚᱸᱰᱮ, ᱢᱟᱱᱮ ᱚᱸᱰᱮ ᱵᱚᱢ ᱦᱮᱱᱟᱜᱼᱟ, ᱟᱹᱰᱤ ᱢᱟᱨᱟᱝ ᱢᱟᱨᱟᱝ ᱵᱚᱢ, ᱟᱨ AK-47 ᱵᱟᱱᱫᱩᱠ ᱱᱚᱝᱠᱟᱱᱟᱜ ᱢᱤᱫ ᱴᱨᱟᱠ ᱜᱟᱱ ᱢᱮᱱᱟᱜᱼᱟ᱾ ᱯᱟᱹᱪᱷᱞᱟᱹ ᱨᱮ ᱵᱟ? ᱩᱞᱴᱟᱹ ᱟᱛᱮ ᱞᱮᱠᱚ ᱟᱞᱮ, ᱢᱟᱱᱮ ᱟᱞᱮ ᱠᱚ ᱟᱴᱟᱠ ᱠᱮᱫ ᱞᱮᱭᱟ᱾ ᱵᱩᱡᱷᱟᱹᱣ? ᱢᱤᱫᱴᱟᱝ ᱛᱟᱞᱮᱭᱟ ᱥᱟᱨ, ᱩᱱᱤ ᱡᱩᱫᱤ ᱡᱟᱦᱟᱸ ᱪᱤᱠᱟᱹᱜ ᱛᱟᱞᱮᱭᱟ ᱛᱚᱵᱮ ᱚᱥᱩᱵᱤᱫᱷᱟ ᱥᱮ? ᱚᱥᱩᱵᱤᱫᱷᱟ ᱚᱱᱟ ᱠᱷᱟᱹᱛᱤᱨ ᱱᱚᱝᱠᱟ ᱠᱟᱛᱷᱟ ᱫᱚ᱾ ᱚ ᱦᱚᱸ᱾ ᱟᱹᱵᱤᱱ ᱢᱟ, ᱱᱩᱠᱤᱱ ᱢᱟ ᱟᱹᱣᱨᱤ ᱠᱤᱱ ᱥᱟᱵᱮᱭᱟ ᱩᱱᱤ ᱯᱟᱜᱽᱞᱟ ᱥᱮᱛᱟ, ᱟᱹᱵᱤᱱ ᱪᱮᱫ ᱛᱟᱹᱵᱤᱱ ᱫᱚᱨᱠᱟᱨ? ᱟᱹᱞᱤᱧ ᱫᱚ ᱱᱮᱭᱟᱭ ᱛᱟᱹᱞᱤᱧ ᱫᱚᱨᱠᱟᱨ᱾ ᱦᱮᱸ, ᱦᱮᱸ, ᱱᱮᱭᱟᱭ ᱛᱟᱹᱵᱤᱱ ᱫᱚᱨᱠᱟᱨ᱾ ᱦᱳᱭ᱾ ᱦᱚᱲ ᱫᱚ ᱟᱹᱵᱤᱱ ᱯᱟᱜᱽᱞᱟ ᱥᱮᱛᱟ ᱠᱚ ᱜᱮᱨ ᱠᱟᱜ ᱵᱤᱱᱟ᱾ ᱟᱪᱪᱷᱟ, ᱦᱚᱲ ᱫᱚ ᱱᱤᱛᱚᱜ ᱤᱧᱡᱮᱠᱥᱚᱱ ᱛᱟᱹᱵᱤᱱ ᱫᱚᱨᱠᱟᱨ ᱱᱤᱦᱟᱹᱛᱤ, ᱟᱨ ᱦᱚᱥᱯᱤᱴᱟᱞ ᱪᱟᱞᱟᱣ ᱠᱟᱛᱮ ᱚᱱᱟ ᱵᱟᱠᱷᱨᱟ ᱤᱞᱟᱡᱽ ᱫᱚᱨᱠᱟᱨ, ᱟᱨ ᱵᱟᱝ ᱯᱩᱭᱥᱟᱹ ᱯᱚᱛᱚᱨ ᱫᱚᱨᱠᱟᱨ ᱠᱷᱟᱱ ᱞᱟᱹᱭ ᱵᱤᱱ᱾ ᱟᱹᱵᱤᱱ ᱪᱮᱫ ᱵᱤᱱ ᱞᱟᱹᱭᱮᱜᱼᱟ? ᱱᱮᱭᱟᱭ ᱛᱟᱹᱵᱤᱱ ᱫᱚᱨᱠᱟᱨ᱾ ᱱᱮᱭᱟᱭ ᱫᱚ ᱪᱮᱫ ᱵᱩᱨᱟᱹ ᱨᱮ ᱥᱟᱢᱵᱟᱣ ᱠᱟᱛᱮ, ᱵᱮᱜᱽ ᱨᱮ ᱥᱟᱢᱵᱟᱣ ᱠᱟᱛᱮ ᱚᱲᱟᱜ ᱛᱮᱵᱤᱱ ᱤᱫᱤᱭᱟ? ᱟᱹᱞᱤᱧ ᱴᱤᱵᱷᱤ ᱠᱚᱨᱮ ᱟᱹᱰᱤ ᱢᱟᱨᱟᱝ ᱢᱟᱨᱟᱝ ᱞᱤᱧ ᱟᱸᱡᱚᱢ ᱟᱠᱟᱫ ᱠᱚᱣᱟ, ᱡᱚᱛᱚ ᱜᱮᱠᱚ ᱞᱟᱹᱭᱟ, "ᱱᱮᱭᱟᱭ ᱛᱟᱹᱞᱤᱧ ᱫᱚᱨᱠᱟᱨ, ᱱᱮᱭᱟᱭ ᱛᱟᱞᱮ ᱫᱚᱨᱠᱟᱨ᱾" ᱦᱮᱸ᱾ ᱚᱱᱟ ᱠᱷᱟᱹᱛᱤᱨ ᱤᱧ ᱦᱚᱸ ᱱᱮᱭᱟᱭ ᱛᱤᱧ ᱫᱚᱨᱠᱟᱨ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱴᱷᱤᱠ ᱜᱮᱭᱟ ᱛᱚᱵᱮ᱾ ᱡᱩᱫᱤ ᱴᱤᱵᱷᱤ ᱠᱚᱨᱮ, ᱵᱷᱤᱰᱤᱭᱳ ᱠᱚᱨᱮ, ᱚᱱᱟ ᱠᱚᱨᱮ ᱧᱮᱞ ᱠᱟᱛᱮ ᱵᱤᱱ ᱵᱷᱟᱹᱵᱤᱭᱮᱫᱼᱟ ᱱᱮᱭᱟᱭ ᱛᱟᱹᱵᱤᱱ ᱫᱚᱨᱠᱟᱨ, ᱦᱳᱭ᱾ ᱴᱷᱤᱠ ᱜᱮᱭᱟ ᱛᱚᱵᱮ, ᱟᱹᱵᱤᱱ ᱱᱮᱭᱟᱭ ᱤᱫᱤ ᱠᱟᱛᱮ ᱚᱲᱟᱜ ᱥᱮᱱᱚᱜ ᱵᱤᱱ᱾ ᱢᱮᱱᱠᱷᱟᱱ ᱤᱧᱡᱮᱠᱥᱚᱱ ᱦᱚᱸ ᱵᱟᱹᱵᱤᱱ ᱧᱟᱢᱟ, ᱥᱮ ᱦᱚᱥᱯᱤᱴᱟᱞ ᱦᱚᱸ ᱤᱞᱟᱡᱽ ᱵᱟᱠᱷᱨᱟ ᱪᱮᱫ ᱦᱚᱸ ᱯᱩᱭᱥᱟᱹ ᱵᱟᱹᱵᱤᱱ ᱧᱟᱢᱟ᱾ ᱟᱹᱵᱤᱱ ᱢᱟ ᱱᱮᱭᱟᱭ ᱛᱟᱹᱵᱤᱱ ᱫᱚᱨᱠᱟᱨ, ᱚᱱᱟ ᱤᱫᱤ ᱠᱟᱛᱮ ᱱᱟᱦᱟᱜ ᱩᱴᱷᱟᱹᱜ ᱵᱤᱱ, ᱵᱩᱡᱷᱟᱹᱣ ᱥᱮ? ᱢᱟ ᱮᱱᱠᱷᱟᱱ, ᱴᱤᱢᱯᱤ ᱢᱮᱰᱟᱢ, ᱪᱮᱫ ᱵᱤᱱ ᱞᱟᱹᱭᱮᱫᱼᱟ? ᱦᱳᱭ, ᱦᱳᱭ, ᱟᱹᱵᱤᱱ ᱚᱠᱟ ᱵᱤᱱ ᱞᱟᱹᱭ ᱠᱮᱫ ᱚᱱᱟ ᱜᱮ᱾ ᱚᱱᱟ ᱠᱟᱛᱷᱟ ᱜᱮ᱾ ᱢᱟ ᱛᱚᱵᱮ ᱨᱟᱹᱯᱩᱫ ᱴᱤᱵᱷᱤ ᱜᱚᱝᱠᱮ, ᱤᱱᱠᱟᱹ ᱜᱮ᱾ ᱦᱮᱸ, ᱟᱞᱮ ᱥᱟᱨ᱾ ᱩᱱᱠᱩ ᱦᱟᱸᱜ ᱠᱚ ᱥᱮᱴᱮᱨ ᱤᱫᱤᱜ ᱠᱟᱱᱟ᱾ ᱦᱮᱸ, ᱥᱟᱨ᱾ ᱩᱱᱠᱤᱱ ᱥᱟᱞᱟᱜ ᱟᱞᱮ ᱠᱟᱹᱴᱤᱡ ᱢᱤᱴᱤᱝ ᱠᱟᱛᱮ ᱩᱱᱤ ᱦᱟᱸᱜ ᱞᱮ ᱟᱴᱟᱠᱮᱭᱟ᱾ ᱢᱟ ᱛᱚᱵᱮ ᱤᱱᱠᱟᱹ ᱜᱮ, ᱟᱹᱵᱤᱱ ᱨᱚᱯᱚᱲᱚᱜ ᱵᱤᱱ, ᱟᱹᱞᱤᱧ ᱫᱚᱞᱤᱧ ᱢᱟᱲᱟᱝ ᱠᱟᱱᱟ᱾ ᱫᱮᱞᱟ, ᱢᱮᱰᱟᱢ᱾ ᱟᱹᱵᱤᱱ ᱫᱚ ᱪᱮᱫ ᱱᱮᱭᱟᱭ ᱛᱟᱹᱵᱤᱱ ᱫᱚᱨᱠᱟᱨ? ᱟᱹᱞᱤᱧ ᱫᱚ ᱱᱮᱭᱟᱭ ᱛᱟᱹᱞᱤᱧ ᱫᱚᱨᱠᱟᱨ᱾ ᱱᱮᱭᱟᱭ ᱫᱚ ᱱᱟᱦᱟᱜ ᱧᱟᱢᱚᱜ ᱜᱮᱭᱟ᱾ ᱦᱟᱸᱰᱮ ᱦᱚᱥᱯᱤᱴᱟᱞ ᱪᱟᱞᱟᱣ ᱞᱮᱵᱤᱱ, ᱚᱸᱰᱮ ᱤᱧᱡᱮᱠᱥᱚᱱ ᱧᱟᱢᱚᱜ ᱠᱟᱱᱟ ᱥᱮ ᱵᱟᱝᱟ, ᱚᱱᱟ ᱤᱧᱡᱮᱠᱥᱚᱱ ᱦᱟᱛᱟᱣ ᱞᱮᱵᱤᱱ ᱯᱨᱚᱛᱷᱚᱢ᱾ ᱟᱪᱪᱷᱟ, ᱴᱷᱤᱠ ᱜᱮᱭᱟ ᱛᱚᱵᱮ ᱥᱟᱨ, ᱟᱹᱞᱤᱧ ᱪᱟᱞᱟᱜ ᱠᱟᱱᱟᱞᱤᱧ᱾ ᱦᱚᱸ ᱫᱩ, ᱫᱩ, ᱪᱟᱞᱟᱜ ᱵᱤᱱ ᱫᱩ᱾ ᱱᱚᱜᱼᱚ ᱱᱚᱝᱠᱟ ᱯᱮ ᱧᱮᱞ ᱠᱮᱫ ᱛᱟᱵᱚᱱᱟ, ᱱᱚᱣᱟ ᱯᱟᱜᱽᱞᱟ ᱥᱮᱛᱟ ᱠᱩᱫᱟᱹ ᱠᱩᱫᱤ ᱨᱮ ᱚᱠᱚᱭ ᱠᱚ ᱫᱟᱲᱮᱜ ᱠᱟᱱᱟ ᱟᱨ ᱚᱠᱚᱭ ᱠᱚ ᱦᱟᱨᱟᱜ ᱠᱟᱱᱟ ᱱᱟᱦᱟᱜ, ᱱᱚᱣᱟ ᱫᱚ ᱨᱟᱹᱯᱩᱫ ᱴᱤᱵᱷᱤ ᱯᱟᱦᱴᱟ ᱠᱷᱚᱱ ᱯᱮ ᱧᱟᱢ ᱫᱟᱲᱮᱭᱟᱜᱼᱟ᱾ ᱢᱟ ᱛᱚᱵᱮ, ᱤᱭᱩᱴᱩᱵᱽ ᱪᱮᱱᱮᱞ ᱢᱤᱫ ᱫᱷᱟᱣ ᱞᱟᱝ ᱛᱷᱟᱯᱟ ᱢᱮᱭᱟ ᱟᱨ ᱞᱟᱭᱤᱠ ᱯᱮ, ᱥᱚᱦᱚᱨᱚᱜ ᱯᱮ, ᱵᱟᱝ, ᱥᱮᱭᱟᱨᱚᱜ ᱯᱮ, ᱥᱮᱭᱟᱨ ᱯᱮ, ᱥᱮᱭᱟᱨ ᱯᱮ, ᱟᱨ ᱠᱚᱢᱮᱱᱴ ᱯᱮ, ᱟᱨ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱡᱚᱦᱟᱨ ᱜᱮ᱾ ᱯᱟᱜᱽᱞᱟ ᱥᱮᱛᱟ ᱟᱨ ᱵᱟᱝ ᱵᱤᱧ ᱠᱚᱴᱷᱮᱱ ᱡᱩᱫᱤ ᱡᱟᱦᱟᱸ ᱛᱤᱥ ᱟᱵᱚ ᱵᱚᱱ ᱜᱮᱨ ᱦᱚᱪᱚᱜ ᱠᱟᱱᱟ, ᱛᱚᱵᱮ ᱫᱚ ᱡᱟᱱ ᱚᱡᱷᱟ ᱴᱷᱮᱱ ᱛᱟᱭᱚᱢ ᱛᱮᱵᱚᱱ ᱚᱝ ᱦᱚᱪᱚᱜ ᱢᱟ᱾ ᱯᱩᱭᱞᱩ ᱫᱚ ᱰᱟᱠᱛᱚᱨ ᱠᱷᱟᱱᱟ ᱥᱮᱱ ᱠᱟᱛᱮᱫ ᱰᱟᱠᱛᱚᱨ ᱴᱷᱮᱱ ᱠᱷᱚᱱ ᱤᱧᱡᱮᱠᱥᱚᱱ ᱵᱚᱱ ᱦᱟᱛᱟᱣ ᱢᱟ᱾